ᱦᱚᱞᱚᱝ ᱱᱟᱦᱟᱜ ᱦᱩᱲᱩᱝ ᱞᱟᱹᱜᱤᱫ ᱱᱟᱦᱟᱜ, ᱟᱫᱚ ᱱᱤᱛᱚᱜ ᱨᱮ ᱞᱚᱦᱚᱫ ᱠᱟᱜ ᱠᱟᱱᱟᱭ ᱱᱟᱦᱟᱜ, ᱫᱟᱜ ᱮ ᱫᱩᱞᱮᱜᱼᱟ᱾ ᱛᱮᱦᱮᱧ ᱫᱚ ᱱᱟᱦᱟᱜ ᱞᱮ ᱯᱤᱴᱷᱟᱹᱭ ᱞᱟᱹᱜᱤᱫ ᱫᱚ, ᱛᱮᱦᱮᱧ ᱞᱮ ᱜᱚᱢᱦᱟᱜ ᱠᱟᱱᱟ ᱟᱞᱮ ᱫᱚ᱾ ᱛᱤᱱᱟᱹᱜ ᱪᱟᱣᱞᱮᱢ ᱠᱷᱟᱸᱡᱚ ᱟᱠᱟᱜᱼᱟ? 1.5 ᱠᱤᱞᱳ ᱜᱟᱱ᱾ ᱟᱪᱪᱷᱟ᱾ ᱟᱨ 1 ᱜᱷᱚᱱᱴᱟ ᱯᱚᱨᱮ ᱱᱟᱦᱟᱜ, 1 ᱜᱷᱚᱱᱴᱟ ᱦᱟᱹᱵᱤᱡ ᱞᱚᱦᱚᱫ ᱠᱟᱛᱮ ᱤᱧ ᱫᱚᱦᱚ ᱠᱟᱜᱼᱟ᱾ ᱟᱪᱪᱷᱟ᱾ ᱟᱨ ᱩᱥᱠᱮ ᱵᱟᱫ ᱱᱟᱦᱟᱜ ᱚᱣᱟᱨ ᱠᱟᱛᱮ ᱟᱫᱷᱟ ᱜᱷᱚᱱᱴᱟ ᱜᱟᱱᱤᱧ ᱫᱚᱦᱚᱭᱟ, ᱟᱨ ᱩᱥᱠᱮ ᱵᱟᱫ ᱱᱟᱦᱟᱜ ᱤᱧ ᱯᱤᱥᱟᱹᱣᱟ ᱱᱟᱦᱟᱜ᱾ ᱚᱱᱟ ᱨᱮᱱᱟᱜ ᱵᱷᱤᱰᱤᱭᱳ ᱱᱟᱦᱟᱜ ᱯᱚᱨᱮᱛᱮ ᱫᱮᱠᱷᱟᱣ ᱦᱩᱭᱩᱜᱼᱟ ᱱᱟᱦᱟᱜ᱾ ᱱᱤᱛᱚᱜ ᱫᱚ 1 ᱜᱷᱚᱱᱴᱟ ᱞᱟᱹᱜᱤᱫ ᱱᱚᱣᱟ ᱫᱚᱦᱚ ᱠᱟᱜ ᱦᱩᱭᱩᱜᱼᱟ ᱞᱚᱦᱚᱫ ᱠᱟᱛᱮ᱾ ᱡᱚᱦᱟᱨ ᱜᱮ ᱜᱟᱛᱮ ᱠᱚ, ᱥᱟᱹᱜᱩᱱ ᱥᱮᱛᱟᱜ᱾ ᱱᱩᱭ ᱛᱮᱦᱮᱧ ᱯᱮ ᱧᱮᱞᱮ ᱠᱟᱱᱟ ᱥᱮᱛᱟᱜ ᱥᱮᱛᱟᱜ ᱠᱟᱭᱨᱟ ᱥᱟᱠᱟᱢᱮ ᱜᱮᱫᱮᱜᱼᱟᱭ᱾ ᱟᱨ ᱱᱟᱦᱟᱜ ᱯᱤᱴᱷᱟᱹ ᱱᱟᱦᱟᱜ ᱞᱤᱧ ᱵᱮᱱᱟᱣ ᱞᱟᱹᱜᱤᱫ, ᱡᱤᱞ ᱯᱤᱴᱷᱟᱹ᱾ ᱚᱱᱠᱟ ᱢᱤᱫᱴᱟᱝ ᱜᱮᱫ ᱠᱟᱜ, ᱟᱨ ᱢᱤᱫᱴᱟᱝ ᱜᱮᱫ ᱢᱮ᱾ ᱵᱟᱨᱭᱟ ᱠᱷᱟᱡ ᱜᱮ ᱦᱩᱭᱩᱜᱼᱟ, ᱯᱮᱭᱟ ᱜᱟᱱ ᱵᱚᱱ ᱵᱮᱱᱟᱣ᱾ ᱱᱚᱛᱮ ᱨᱮᱢᱟ ᱵᱟᱭ ᱧᱟᱢᱚᱜᱼᱟ ᱥᱟᱨᱡᱚᱢ ᱥᱟᱠᱟᱢ ᱨᱮᱱᱟᱜ ᱢᱟ, ᱟᱫᱚ ᱠᱟᱭᱨᱟ ᱥᱟᱠᱟᱢ ᱨᱮᱜᱮ ᱯᱤᱴᱷᱟᱹ ᱦᱩᱭᱩᱜ ᱞᱟᱹᱜᱤᱫ᱾ ᱪᱮᱫ ᱞᱮᱠᱟ ᱵᱤᱰᱟᱹᱣᱮᱫᱼᱟ ᱱᱟᱦᱟᱜ ᱞᱤᱧ ᱯᱮᱦᱞᱮ ᱵᱟᱨ᱾ ᱜᱟᱱᱚᱜᱼᱟ ᱥᱮ ᱵᱟᱝᱟ, ᱯᱮᱦᱞᱮ ᱵᱟᱨ ᱵᱮᱱᱟᱣ ᱦᱩᱭᱩᱜᱼᱟ᱾ ᱠᱩᱸᱫᱽᱨᱤ ᱡᱚ ᱟᱠᱟᱱ ᱛᱟᱦᱮᱸᱫ ᱚᱱᱟ ᱠᱚᱨᱮ᱾ ᱠᱩᱸᱫᱽᱨᱤ, ᱦᱳᱭ, ᱱᱚᱜᱼᱚᱭ ᱡᱚ ᱟᱠᱟᱱ ᱜᱮᱭᱟ ᱠᱩᱸᱫᱽᱨᱤ, ᱱᱚᱜᱼᱚ ᱱᱚᱣᱟ ᱠᱚᱨᱮ ᱢᱮᱱᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱟᱞᱮᱫ ᱵᱤᱞᱤᱜ ᱞᱟᱹᱜᱤᱫ ᱥᱮ ᱪᱮᱫ᱾ ᱩᱱᱟᱹᱜ ᱫᱚ ᱵᱟᱭ ᱡᱚᱜ ᱠᱟᱱᱟ, ᱟᱹᱰᱤ ᱠᱚᱢ ᱡᱚᱜ ᱠᱟᱱᱟ᱾ ᱱᱚᱜᱼᱚᱭ ᱱᱚᱣᱟ ᱠᱚᱨᱮ᱾ ᱦᱮᱸ, ᱡᱚ ᱟᱠᱟᱱ ᱜᱮᱭᱟ ᱡᱚ ᱫᱚ, ᱚᱱᱮ ᱚᱱᱟ ᱠᱚᱨᱮ᱾ ᱦᱟᱱᱮ ᱮᱠᱴᱩ ᱵᱤᱞᱤᱭᱮᱱᱟ᱾ ᱚᱱᱮ ᱚᱸᱰᱮ ᱫᱚ ᱮᱠᱴᱩ ᱵᱤᱞᱤ ᱠᱟᱱᱟ᱾ ᱵᱟᱨᱥᱤᱧ ᱜᱟᱱ ᱵᱟᱝ ᱧᱮᱞ ᱠᱷᱟᱡ ᱜᱮ ᱱᱚᱜᱼᱚ ᱱᱚᱝᱠᱟ ᱤᱭᱟᱹ ᱜᱚᱫᱚᱜᱼᱟ᱾ ᱱᱚᱜᱼᱚᱭ, ᱱᱚᱜᱼᱚ ᱱᱚᱣᱟ ᱫᱚ ᱵᱤᱞᱤᱭᱮᱱᱟ, ᱱᱚᱜᱼᱚᱭ ᱠᱩᱸᱫᱽᱨᱤ ᱢᱤᱫᱴᱟᱝ᱾ ᱟᱨ ᱡᱚ ᱟᱠᱟᱱ ᱜᱮᱭᱟ, ᱦᱩᱭᱩᱜ ᱜᱮᱭᱟ ᱢᱤᱫ ᱫᱷᱟᱣ ᱵᱷᱟᱡᱟ ᱫᱚ᱾ ᱜᱚᱫᱟᱞᱟᱝ? ᱜᱚᱫᱟᱞᱟᱝ? ᱛᱮᱦᱮᱧ ᱫᱚ ᱵᱟᱝ ᱜᱮ᱾ ᱟᱪᱪᱷᱟ, ᱛᱮᱦᱮᱧ ᱢᱟ ᱱᱟᱦᱟᱜ ᱤᱭᱟᱹ ᱫᱚ ᱯᱤᱴᱷᱟᱹᱜ ᱠᱟᱱ ᱫᱚ ᱱᱟᱦᱟᱜ, ᱡᱤᱞ ᱯᱤᱴᱷᱟᱹ᱾ ᱜᱟᱯᱟ ᱥᱮᱫ ᱜᱚᱫ ᱦᱩᱭᱩᱜᱼᱟ᱾ ᱱᱟᱹᱲᱤ ᱫᱚ ᱱᱟᱹᱲᱤ ᱟᱠᱟᱱ ᱜᱮᱭᱟ, ᱞᱮᱠᱤᱱ ᱡᱚ ᱩᱱᱟᱹᱜ ᱵᱟᱭ ᱡᱚᱜ ᱠᱟᱱᱟ᱾ ᱪᱚᱞᱮ, ᱦᱩᱭᱱᱟ ᱤᱱᱟᱹᱜ ᱜᱮ, ᱚᱱᱟ ᱞᱟᱝ ᱤᱫᱤᱭᱟ, ᱯᱤᱴᱷᱟᱹᱭᱟᱞᱟᱝ ᱱᱤᱛᱚᱜ ᱫᱚ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ, ᱪᱮᱫ ᱞᱮᱠᱟ ᱱᱟᱦᱟᱜ ᱞᱤᱧ ᱯᱤᱴᱷᱟᱹᱭᱮᱫᱼᱟ ᱱᱟᱦᱟᱜ ᱞᱤᱧ, ᱚᱱᱟ ᱦᱚᱸᱞᱤᱧ ᱫᱮᱠᱷᱟᱣ ᱜᱮᱭᱟ᱾ ᱟᱨ ᱠᱟᱭᱨᱟ ᱥᱟᱠᱟᱢ ᱨᱮ ᱪᱮᱫ ᱞᱮᱠᱟ ᱯᱤᱴᱷᱟᱹ ᱜᱟᱱᱚᱜᱼᱟ᱾ ᱡᱚᱜᱟᱲ, ᱱᱚᱣᱟ ᱫᱚ ᱪᱮᱫ ᱠᱚ ᱢᱮᱱᱟ? ᱴᱷᱤᱠ ᱜᱮᱭᱟ, ᱱᱟᱦᱟᱜ ᱫᱮᱠᱷᱟᱣ ᱟᱹᱞᱤᱧ ᱯᱤᱴᱷᱟᱹ, ᱱᱚᱜᱼᱚ ᱱᱚᱝᱠᱟ ᱪᱮᱫ ᱞᱮᱠᱟ ᱞᱤᱧ ᱯᱤᱴᱷᱟᱹᱭᱮᱫᱼᱟ᱾ ᱴᱷᱤᱠ ᱜᱮᱭᱟ᱾ ᱱᱚᱜᱼᱚᱭ ᱱᱚᱝᱠᱟ ᱦᱚᱞᱚᱝ ᱠᱚ ᱛᱮᱭᱟᱨᱤ ᱦᱩᱭ ᱟᱠᱟᱱᱟ, ᱦᱚᱞᱚᱝ ᱟᱨ ᱱᱚᱜᱼᱚᱭ ᱡᱤᱞ᱾ ᱱᱚᱜᱼᱚ ᱱᱚᱝᱠᱟ ᱵᱷᱟᱡᱟ ᱠᱟᱛᱮ, ᱢᱚᱛᱞᱚᱵ ᱫᱟᱜ ᱨᱟᱥᱮ ᱧᱚᱜ ᱠᱟᱜᱼᱟᱹᱧ, ᱚᱱᱟ ᱨᱮᱜᱮ ᱱᱟᱦᱟᱜ ᱤᱧ ᱥᱤᱯᱤᱭᱟ᱾ ᱟᱨ ᱱᱟᱦᱟᱜ ᱚᱱᱟ ᱠᱟᱭᱨᱟ ᱥᱟᱠᱟᱢ ᱨᱮ ᱱᱟᱦᱟᱜ ᱪᱟᱲᱯᱟ ᱦᱩᱭᱩᱜᱼᱟ ᱱᱟᱦᱟᱜ᱾ ᱧᱮᱞᱟᱵᱚᱱ ᱪᱮᱫ ᱞᱮᱠᱟ ᱱᱟᱦᱟᱜ ᱯᱤᱴᱷᱟᱹ ᱵᱮᱱᱟᱜ ᱠᱟᱱᱟ, ᱯᱮᱦᱞᱮ ᱵᱟᱨ ᱜᱟᱱᱚᱜᱼᱟ ᱪᱮ ᱵᱟᱝᱟ᱾ ᱧᱮᱞ ᱦᱩᱭᱩᱜᱼᱟ᱾ ᱱᱚᱜᱼᱚ ᱱᱚᱝᱠᱟ ᱠᱟᱭᱨᱟ ᱥᱟᱠᱟᱢ ᱨᱮ ᱪᱟᱨᱯᱟ ᱠᱮᱜᱼᱟᱹᱧ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱨ ᱱᱚᱣᱟ ᱱᱟᱦᱟᱜ ᱱᱤᱛᱚᱜ ᱪᱚᱸᱫᱟ ᱦᱩᱭᱩᱜᱼᱟ ᱪᱩᱞᱦᱟᱹ ᱨᱮ᱾ ᱪᱩᱞᱦᱟᱹ ᱱᱟᱦᱟᱜ ᱢᱚᱛᱞᱚᱵ ᱱᱚᱰᱮ ᱢᱟ ᱱᱟᱦᱟᱜ ᱥᱟᱦᱟᱱ ᱪᱩᱞᱦᱟᱹ ᱠᱚᱢᱟ ᱵᱟᱹᱱᱩᱜ ᱟᱱᱟ, ᱜᱮᱥ ᱪᱩᱞᱦᱟᱹ ᱠᱚᱨᱮ ᱜᱮ ᱪᱚᱸᱫᱟ ᱦᱩᱭᱩᱜᱼᱟ᱾ ᱱᱚᱜᱼᱚᱭ᱾ ᱟᱨ ᱚᱱᱟ ᱪᱮᱛᱟᱱ ᱨᱮ ᱱᱚᱜᱼᱚ ᱱᱟ ᱥᱟᱠᱟᱢ ᱛᱮ ᱱᱟᱦᱟᱜ ᱤᱧ ᱱᱚᱝᱠᱟ ᱯᱚᱴᱚᱢ ᱮᱥᱮᱫᱟᱜᱼᱟ᱾ ᱱᱚᱜᱼᱚᱭ᱾ ᱱᱚᱜᱼᱚ ᱱᱚᱝᱠᱟᱧ ᱯᱚᱴᱚᱢ ᱮᱥᱮᱫᱮᱭᱟ ᱟᱨᱤᱧ ᱪᱚᱸᱫᱟᱭᱟ᱾ ᱱᱚᱜᱼᱚᱭ ᱧᱮᱞᱮᱫᱼᱟ ᱯᱮ, ᱴᱷᱤᱠ ᱜᱮᱭᱟ᱾ ᱧᱮᱞᱟᱵᱚᱱ ᱪᱮᱫ ᱞᱮᱠᱟ ᱟᱨᱦᱚᱸ᱾ ᱱᱚᱜᱼᱚᱭ ᱱᱚᱝᱠᱟ ᱪᱚᱸᱫᱟ ᱦᱩᱭ ᱟᱠᱟᱱᱟ ᱯᱤᱴᱷᱟᱹ᱾ ᱢᱤᱫ ᱥᱟᱦᱟ ᱫᱚ ᱤᱥᱤᱱ ᱮᱱᱟ ᱟᱨ ᱩᱞᱴᱟᱹᱣ ᱠᱟᱜ ᱟᱹᱧ᱾ ᱤᱥᱤᱱ ᱦᱩᱭᱩᱜ ᱠᱟᱱᱟ ᱱᱟᱦᱟᱜ, ᱚᱞᱢᱳᱥᱴ ᱤᱥᱤᱱ ᱦᱩᱭ ᱴᱷᱤᱠ ᱟᱠᱟᱱᱟ᱾ ᱟᱨ ᱱᱟ ᱟᱡ ᱡᱚᱢ ᱠᱟᱛᱮ ᱱᱤᱛᱚᱜ ᱰᱤᱭᱩᱴᱤ ᱛᱮᱭᱟᱨᱚᱜᱼᱟᱭ᱾ ᱱᱚᱣᱟ ᱯᱤᱴᱷᱟᱹ ᱜᱮ ᱡᱚᱢᱟᱭ ᱛᱮᱦᱮᱧ ᱫᱚ ᱟᱨ ᱪᱟᱞᱟᱜᱼᱟᱭ ᱰᱤᱭᱩᱴᱤ᱾ ᱟᱪᱪᱷᱟ, ᱴᱷᱤᱠ ᱜᱮᱭᱟ, ᱧᱮᱞᱟᱵᱚᱱ ᱪᱮᱫ ᱞᱮᱠᱟ ᱱᱟᱦᱟᱜ ᱚᱪᱚᱜ ᱠᱟᱛᱮ ᱤᱥᱤᱱ ᱦᱩᱭᱩᱜ ᱠᱟᱱᱟ᱾ ᱴᱷᱤᱠ ᱜᱮᱭᱟ᱾ ᱱᱚᱜᱼᱚ ᱱᱚᱝᱠᱟ ᱵᱮᱱᱟᱣᱮᱱᱟ ᱠᱟᱭᱨᱟ ᱥᱟᱠᱟᱢ ᱨᱮ ᱯᱤᱴᱷᱟᱹ, ᱡᱤᱞ ᱯᱤᱴᱷᱟᱹ᱾ ᱱᱚᱜᱼᱚᱭ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱧᱮᱞᱚᱜ ᱠᱟᱱᱟ᱾ ᱟᱨ ᱠᱚᱢᱮᱱᱴ ᱠᱟᱛᱮ ᱱᱟᱦᱟᱜ ᱞᱟᱹᱭ ᱯᱮ ᱪᱮᱫ ᱞᱮᱠᱟ, ᱴᱷᱤᱠ ᱜᱮ ᱵᱮᱱᱟᱣ ᱠᱟᱱᱟ ᱥᱮ ᱵᱟᱝ᱾ ᱟᱨ ᱱᱚᱜᱼᱚᱭ ᱱᱚᱜᱼᱚ ᱱᱚᱝᱠᱟ᱾ ᱴᱷᱤᱠ ᱜᱮᱭᱟ, ᱟᱨᱚ ᱱᱟᱦᱟᱜ ᱟᱜᱽᱞᱮ ᱵᱟᱨ ᱪᱮᱫ ᱞᱤᱧ ᱵᱮᱱᱟᱣᱮᱫᱼᱟ ᱚᱱᱟ ᱱᱟᱦᱟᱜ ᱞᱤᱧ ᱫᱮᱠᱷᱟᱣ ᱜᱮᱭᱟ ᱱᱟᱦᱟᱜ᱾ ᱱᱤᱭᱟᱹ ᱵᱟᱨᱟᱜ ᱫᱚ ᱱᱤᱱᱟᱹᱜ ᱜᱮ᱾ ᱱᱚᱜᱼᱚᱭ ᱵᱮᱱᱟᱣᱮᱱᱟ, ᱴᱷᱤᱠ ᱜᱮ ᱵᱮᱱᱟᱣ ᱟᱠᱟᱱᱟ᱾ ᱟᱨ ᱟᱹᱣᱨᱤ ᱡᱚᱢᱟᱭ, ᱪᱮᱫ ᱞᱮᱠᱟ ᱥᱤᱵᱤᱞᱟ ᱥᱮ ᱱᱟᱜ ᱵᱟᱝ, ᱥᱤᱵᱤᱞ ᱜᱮᱭᱟ ᱯᱟᱞᱮ᱾ ᱱᱩᱭ ᱯᱮ ᱧᱮᱞᱮ ᱠᱟᱱᱟ, ᱡᱚᱡᱚᱢᱮ ᱪᱷᱩᱴᱟᱹᱣ ᱟᱠᱟᱱᱟᱭ᱾ ᱟᱪᱪᱷᱟ, ᱠᱩᱞᱤ ᱦᱩᱭᱩᱜᱼᱟ ᱪᱮᱫ ᱞᱮᱠᱟ ᱥᱤᱵᱤᱞ ᱠᱟᱱᱟ ᱪᱮ ᱵᱟᱝᱟ? ᱢᱟ ᱞᱟᱹᱭ ᱜᱚᱫ ᱠᱟᱜ ᱢᱮᱥᱮ ᱪᱮᱫ ᱞᱮᱠᱟ ᱵᱮᱱᱟᱣ ᱟᱠᱟᱱᱟ? ᱟᱹᱰᱤ ᱥᱤᱵᱤᱞ ᱠᱟᱱᱟ ᱮᱠᱫᱚᱢ, ᱵᱚᱦᱩᱛ ᱥᱤᱵᱤᱞ ᱮᱠᱫᱚᱢ᱾ ᱤᱧᱟᱹᱜ ᱟᱹᱛᱩ ᱫᱤᱥᱚᱢ ᱨᱮᱢᱟ ᱥᱟᱨᱡᱚᱢ ᱥᱟᱠᱟᱢ ᱛᱮᱞᱮ ᱯᱤᱴᱷᱟᱹᱭᱟ᱾ ᱚᱱᱟ ᱠᱟᱭᱨᱟ ᱥᱟᱠᱟᱢ ᱛᱮᱦᱚᱸ ᱟᱹᱰᱤ ᱢᱚᱡᱽ ᱜᱮ ᱵᱩᱡᱷᱟᱹᱜ ᱠᱟᱱᱟ᱾ ᱚᱱᱠᱟ ᱜᱮ ᱵᱩᱡᱷᱟᱹᱜ ᱠᱟᱱᱟ ᱥᱤᱵᱤᱞ ᱫᱚ᱾ ᱟᱹᱰᱤ ᱥᱤᱵᱤᱞ ᱠᱟᱱᱟ᱾ ᱟᱪᱪᱷᱟ, ᱱᱚᱜᱼᱚᱭ᱾ ᱮᱠᱫᱚᱢ᱾ ᱛᱚᱵᱮ ᱥᱟᱠᱥᱮᱥ ᱮᱱᱟ ᱵᱟᱝ? ᱮᱠᱫᱚᱢ᱾ ᱥᱟᱠᱥᱮᱥ᱾ ᱟᱪᱪᱷᱟ, ᱴᱷᱤᱠ ᱜᱮᱭᱟ᱾ ᱛᱚᱵᱮ ᱟᱨᱦᱚᱸ ᱱᱚᱝᱠᱟ ᱜᱮ ᱵᱮᱱᱟᱣ ᱦᱩᱭᱩᱜᱼᱟ ᱠᱟᱭᱨᱟ ᱥᱟᱠᱟᱢ ᱨᱮ ᱡᱤᱞ ᱯᱤᱴᱷᱟᱹ᱾ ᱱᱚᱜᱼᱚᱭ ᱡᱮᱛᱮᱢ ᱡᱚᱢ ᱪᱟᱵᱟᱭᱟ ᱥᱮ ᱪᱮᱫ ᱟᱫᱚ? ᱚᱱᱟ ᱫᱚ ᱤᱧ ᱜᱮ ᱱᱚᱣᱟ ᱫᱚ᱾ ᱟᱪᱪᱷᱟ, ᱴᱷᱤᱠ ᱜᱮᱭᱟ, ᱡᱚᱦᱟᱨ᱾